ᱴᱟᱭᱯᱳᱜᱨᱟᱯᱷᱤ, ᱦᱮᱸ ᱥᱮ, ᱡᱟᱦᱟᱸ ᱞᱮᱠᱟ ᱩᱫᱩᱜ ᱠᱤᱫᱟᱹᱧ, ᱤᱭᱩᱴᱤᱭᱩᱵᱽ ᱨᱮᱵᱚᱱ ᱧᱮᱞ ᱠᱮᱫᱟ ᱚᱠᱟ ᱞᱮᱠᱟ ᱪᱟᱞᱟᱜ ᱠᱟᱱᱟ ᱵᱟᱝ ᱪᱟᱞᱟᱜ ᱠᱟᱱᱟ᱾ ᱟᱫᱚ ᱚᱱᱟ ᱠᱷᱟᱹᱛᱤᱨ ᱢᱤᱫᱴᱟᱝ ᱢᱟᱨᱮ ᱵᱷᱤᱰᱤᱭᱳ ᱢᱮᱱᱟᱜᱼᱟ, ᱢᱟᱨᱮ ᱵᱷᱤᱰᱤᱭᱳ ᱵᱚᱱ ᱯᱞᱮᱭᱟ᱾ ᱯᱞᱮ ᱠᱟᱛᱮ ᱤᱧ ᱚᱠᱟᱨᱮ ᱪᱤᱠᱟᱹ ᱠᱟᱛᱮ ᱴᱟᱭᱤᱯ, ᱚᱠᱟ ᱠᱟᱛᱮ ᱚᱠᱟᱨᱮ ᱮᱰ ᱦᱩᱭᱩᱜᱼᱟ ᱵᱟᱝ ᱦᱩᱭᱩᱜᱼᱟ, ᱚᱱᱟ ᱫᱚᱧ ᱢᱮᱱ ᱠᱟᱜ ᱯᱮ ᱜᱮᱭᱟ᱾ ᱟᱫᱚ ᱚᱱᱟᱧ ᱟᱸᱡᱚᱢ ᱞᱮᱜᱤᱧ, ᱦᱮᱸ᱾ ᱟᱫᱚ ᱥᱴᱟᱨᱴ ᱞᱮᱜᱤᱧ ᱦᱟᱯᱮ᱾ एक दिन। ᱱᱚᱜᱼᱚᱭ ᱱᱚᱰᱮ ᱠᱷᱚᱱᱟᱜ ᱜᱮ ᱤᱧ ᱫᱚ ᱱᱚᱰᱮ ᱯᱷᱟᱥᱴ ᱨᱮᱜᱮ ᱱᱚᱰᱮᱧ ᱤᱭᱩᱡᱽ ᱮᱫᱟ, ᱧᱮᱞ ᱯᱮ, ᱦᱮᱸ᱾ ᱮᱠ ᱫᱤᱱ ᱨᱮ, ᱦᱮᱸ, ᱮᱠ ᱫᱤᱱ ᱨᱮ ᱤᱧ ᱢᱤᱫᱴᱟᱝ ᱤᱭᱩᱡᱽ ᱮᱫᱟ, ᱧᱮᱞ ᱯᱮ᱾ ᱚᱱᱟ ᱪᱮᱛᱟᱱ ᱨᱮ ᱯᱳᱭᱞᱳ ᱪᱮᱫ ᱱᱚᱝᱠᱟᱱᱟᱜ ᱢᱤᱫᱴᱟᱝ ᱞᱮᱭᱟᱨ ᱦᱟᱛᱟᱣ ᱦᱩᱭᱩᱜ ᱛᱤᱧᱟᱹ, ᱦᱮᱸ ᱥᱮ? ᱱᱚᱣᱟ ᱫᱚ ᱞᱮᱭᱟᱨ ᱠᱚ ᱞᱟᱹᱭᱟ᱾ ᱮᱞᱤᱢᱮᱱᱴ ᱨᱮ ᱪᱟᱞᱟᱣ ᱠᱟᱛᱮ ᱡᱟᱥᱴ ᱢᱤᱫᱴᱟᱝ ᱱᱚᱨᱢᱟᱞ ᱞᱮᱭᱟᱨ ᱤᱧ ᱦᱟᱛᱟᱣ ᱠᱮᱫᱟ, ᱟᱨ ᱱᱚᱣᱟ ᱨᱮᱱᱟᱜ ᱠᱟᱞᱟᱨ ᱤᱧ ᱫᱚᱧ ᱪᱮᱧᱡᱽ ᱮᱫᱟ, ᱦᱮᱸ ᱥᱮ? ᱤᱧ ᱫᱚ ᱡᱮᱦᱮᱛᱩ ᱜᱨᱤᱱ ᱤᱧ ᱠᱩᱥᱤᱭᱟᱜᱼᱟ, ᱱᱚᱝᱠᱟ ᱠᱟᱛᱮ ᱜᱨᱤᱱ ᱜᱤᱧ ᱮᱢᱟᱜ ᱠᱟᱱᱟ᱾ ᱟᱞᱮ ᱫᱚ ᱜᱨᱤᱱ ᱤᱭᱟᱹ ᱛᱟᱞᱮ, ᱱᱚᱣᱟᱴᱟᱜ ᱜᱤᱧ ᱮᱢ ᱮᱫᱟ, ᱱᱚᱣᱟᱴᱟᱜ ᱜᱨᱤᱱ ᱜᱮ᱾ ᱟᱫᱚ ᱮᱠ ᱫᱤᱱ, ᱦᱮᱸ ᱥᱮ, ᱚᱱᱟ ᱴᱩᱠᱩ ᱜᱤᱧ ᱥᱮᱬᱟ ᱟᱯᱮ ᱠᱟᱱᱟ, ᱧᱮᱞ ᱯᱮ, ᱯᱳᱭᱞᱳ ᱨᱮᱱᱟᱜ ᱜᱮ, ᱦᱮᱸ᱾ ᱧᱮᱞ ᱯᱮ, ᱦᱮᱸ᱾ एक दिन मैं अपना बिजनेस शुरू करूंगा। ᱮᱠ ᱫᱤᱱ, ᱮᱠ ᱫᱤᱱ ᱯᱳᱭᱞᱳ ᱨᱮᱱᱟᱜ ᱫᱚ ᱠᱟᱹᱴᱤᱡ ᱯᱷᱮᱥ ᱤᱧ ᱩᱫᱩᱜ ᱦᱚᱪᱚ ᱞᱮᱜᱮ, ᱥᱮᱠᱮᱱᱰ ᱨᱮᱱᱟᱜ ᱮᱠ ᱫᱤᱱ ᱨᱮ ᱤᱧ ᱮᱢᱟᱜ ᱠᱟᱹᱱᱟᱹᱧ, ᱦᱮᱸ᱾ ᱧᱮᱞ ᱯᱮ, ᱢᱤᱫᱴᱟᱝ ᱤᱧ ᱦᱟᱛᱟᱣ ᱠᱤᱫᱟᱹᱧ, ᱢᱤᱫᱴᱟᱝ ᱴᱮᱠᱥᱴ ᱤᱧ ᱚᱞᱟ᱾ ᱟᱫᱚ ᱱᱚᱰᱮ ᱚᱱᱟ ᱞᱟᱦᱟᱨᱮ ᱤᱧ ᱫᱚ ᱯᱳᱭᱞᱳ ᱨᱮᱜᱮ ᱤᱧ ᱫᱚ ᱱᱚᱣᱟᱴᱟᱜ ᱜᱤᱧ ᱤᱭᱩᱡᱟ, ᱱᱚᱣᱟ ᱠᱷᱟᱹᱛᱤᱨ ᱜᱮ ᱤᱧ ᱫᱚᱧ ᱩᱫᱩᱜ ᱮᱫᱟ, ᱦᱮᱸ᱾ ᱮᱠ ᱫᱤᱱ, ᱦᱮᱸ ᱥᱮ, ᱤᱧ ᱱᱚᱝᱠᱟ ᱥᱟᱭᱤᱰ ᱨᱤᱧ ᱦᱟᱛᱟᱣ ᱠᱮᱫᱟ ᱟᱨ ᱱᱚᱰᱮ ᱫᱚ ᱢᱤᱫᱴᱟᱝ ᱠᱟᱞᱟᱨ ᱤᱧ ᱮᱢᱟᱫᱟ, ᱱᱚᱣᱟ ᱜᱤᱧ ᱮᱢᱟᱫᱟ, ᱦᱮᱸ᱾ ᱠᱟᱞᱟᱨ ᱤᱧ ᱮᱢᱟᱫᱟ, ᱠᱟᱹᱴᱤᱡ ᱢᱟᱨᱟᱝ ᱜᱚᱫ ᱠᱮᱫᱟ, ᱟᱨ ᱠᱟᱹᱴᱤᱡ ᱤᱧ ᱢᱟᱨᱟᱝ ᱮᱫᱟ, ᱜᱚᱦᱚᱲ ᱠᱟᱛᱮᱧ ᱢᱟᱨᱟᱝ ᱠᱮᱫᱟ᱾ ᱟᱫᱚ ᱪᱮᱫ ᱤᱧ ᱪᱤᱠᱟᱹᱭᱟ? ᱟᱫᱚ ᱦᱟᱯᱮ, ᱮᱠ ᱫᱤᱱ ᱡᱟᱦᱟᱸ ᱚᱞ ᱢᱮᱱᱟᱜᱼᱟ, ᱚᱱᱟ ᱦᱚᱸ ᱠᱟᱹᱴᱤᱡ ᱟᱫᱚ, ᱟᱪᱪᱷᱟ, ᱦᱮᱸ, ᱦᱮᱸ, ᱚᱱᱠᱟ ᱵᱟᱨᱭᱟ ᱠᱟᱞᱟᱨᱤᱧ ᱫᱚᱦᱚ ᱠᱮᱫᱟ, ᱦᱮᱸ, ᱵᱷᱟᱜᱮ ᱧᱚᱜ ᱧᱮᱞᱚᱜ ᱠᱟᱱᱟ᱾ ᱟᱫᱚ ᱪᱮᱫ ᱪᱤᱠᱟᱹᱭ ᱦᱩᱭᱩᱜ ᱛᱤᱧᱟᱹ? ᱦᱚᱸᱜᱼᱚ ᱱᱚᱣᱟ ᱡᱟᱦᱟᱸ ᱱᱚᱰᱮᱧ ᱟᱹᱜᱩ ᱠᱟᱫᱟ, ᱡᱟᱦᱟᱸ ᱨᱮ ᱚᱱᱟ ᱮᱠ ᱫᱤᱱ ᱢᱮᱱᱟᱜᱼᱟ, ᱚᱱᱟ ᱯᱳᱨᱥᱚᱱ ᱨᱮ, ᱱᱚᱰᱮ ᱜᱮ ᱚᱱᱟ ᱜᱨᱤᱱ ᱡᱟᱦᱟᱸ ᱨᱮ ᱧᱮᱞ ᱧᱟᱢᱚᱜ ᱠᱟᱱᱟ, ᱚᱸᱰᱮ ᱜᱮ ᱫᱩᱫ ᱦᱩᱭᱩᱜ ᱛᱤᱧᱟᱹ ᱥᱮ? ᱟᱨ ᱱᱚᱣᱟ ᱦᱚᱸ, ᱥᱚᱨᱤ, ᱟᱨ ᱱᱚᱣᱟᱴᱟᱜ ᱦᱚᱸ ᱵᱟᱹᱠᱤ ᱱᱚᱱᱛᱮ ᱜᱚᱦᱚᱲ ᱟᱹᱜᱩᱭᱮᱫᱟᱹᱧ᱾ ᱮᱠ ᱫᱤᱱ, ᱦᱮᱸ ᱥᱮ᱾ ᱟᱫᱚ ᱤᱧ ᱞᱟᱹᱭ ᱠᱮᱫᱟᱹᱧ ᱱᱚᱰᱮ ᱪᱮᱫ ᱵᱚᱱ ᱪᱤᱠᱟᱹᱭᱟ? ᱮᱱᱤᱢᱮᱴ ᱟᱵᱚᱱ, ᱦᱮᱸ, ᱮᱱᱤᱢᱮᱴ᱾ ᱦᱚᱸ ᱚᱱᱟ ᱜᱨᱤᱱ ᱛᱮ ᱟᱜᱮᱧ ᱮᱱᱤᱢᱮᱴ ᱞᱮᱜᱮ᱾ ᱡᱟᱥᱴ ᱱᱚᱣᱟ ᱜᱤᱧ ᱮᱢᱟᱫᱟ᱾ ᱟᱨ ᱮᱠ ᱫᱤᱱ, ᱮᱠ ᱫᱤᱱ ᱦᱚᱸ ᱟᱫᱚ ᱮᱱᱤᱢᱮᱴ ᱦᱩᱭᱩᱜ ᱛᱟᱵᱚᱱᱟ, ᱮᱠ ᱫᱤᱱ, ᱦᱮᱸ ᱥᱮ, ᱮᱠ ᱫᱤᱱ ᱦᱚᱸ ᱮᱱᱤᱢᱮᱴ ᱦᱩᱭᱩᱜ ᱛᱟᱵᱚᱱᱟ᱾ ᱵᱷᱟᱜᱮ ᱧᱚᱜ ᱤᱧ ᱢᱤᱫᱴᱟᱝ ᱮᱱᱤᱢᱮᱥᱚᱱ ᱤᱧ ᱮᱢ ᱮᱫᱟ᱾ ᱚᱱᱠᱟ, ᱦᱮᱸ, ᱱᱚᱣᱟᱴᱟᱜ ᱜᱤᱧ ᱮᱢ ᱠᱮᱫᱟ᱾ ᱟᱫᱚ ᱧᱮᱞ ᱯᱮ, ᱦᱮᱸ, ᱱᱤᱛᱚᱜ ᱧᱮᱞ ᱯᱮ ᱪᱮᱫᱠᱟ ᱟᱫᱚ ᱧᱮᱞᱚᱜ ᱠᱟᱱᱟ᱾ एक दिन मैं अपना बिजनेस शुरू करूंगा। एक दिन मैं अपनी ड्रीम बॉडी बनाऊंगा। एक दिन। ᱧᱮᱞ ᱠᱮᱫᱟ ᱯᱮ, ᱱᱤᱛᱚᱜ ᱢᱤᱫᱴᱟᱝ ᱦᱩᱭᱱᱟ, ᱦᱮᱸ, ᱟᱨ ᱢᱤᱫᱴᱟᱝ ᱮᱠ ᱫᱤᱱ, ᱟᱨ ᱢᱤᱫᱴᱟᱝ ᱮᱠ ᱫᱤᱱ ᱫᱚ ᱟᱨᱚ ᱡᱩᱫᱤᱢ ᱮᱢ ᱠᱷᱟᱱ, ᱱᱚᱣᱟ ᱜᱮ ᱤᱧ ᱫᱚ ᱱᱚᱣᱟ ᱜᱤᱧ ᱠᱚᱯᱤᱭᱮᱫᱟ, ᱦᱮᱸ, ᱱᱚᱣᱟ ᱠᱚᱯᱤ ᱠᱟᱛᱮ ᱟᱫᱚ ᱚᱠᱟ ᱡᱟᱭᱜᱟ ᱨᱮ ᱞᱟᱹᱭ ᱠᱟᱛᱮ, ᱱᱚᱣᱟ ᱠᱚᱫᱚ ᱠᱤᱱᱛᱩ ᱢᱳᱵᱟᱭᱤᱞ ᱨᱮᱫᱚ ᱠᱚᱯᱤ ᱠᱟᱛᱮ ᱫᱚ ᱚᱱᱟ ᱫᱚ ᱵᱟᱯᱮ ᱫᱟᱲᱮᱭᱟᱜᱼᱟ᱾ ᱱᱚᱣᱟ ᱫᱚ ᱞᱮᱯᱴᱚᱯ ᱠᱚᱢᱯᱤᱭᱩᱴᱟᱨ ᱡᱟᱦᱟᱸᱭ ᱢᱮᱱᱟᱜ ᱛᱟᱯᱮ ᱩᱱᱠᱩ ᱫᱚᱯᱮ ᱫᱟᱲᱮᱭᱟᱜ ᱜᱮᱭᱟ᱾ ᱛᱚ ᱚᱱᱠᱟ ᱚᱸᱰᱮ ᱜᱮ ᱠᱚᱯᱤ ᱠᱟᱛᱮ ᱚᱸᱰᱮ ᱤᱫᱤ ᱠᱟᱛᱮ ᱚᱸᱰᱮ ᱜᱮ ᱯᱮᱥᱴ᱾ ᱟᱯᱮ ᱫᱚ ᱱᱟᱣᱟ ᱜᱟᱱ ᱛᱮ ᱵᱮᱱᱟᱣ ᱯᱮ᱾ ᱟᱯᱮ ᱫᱚ ᱱᱟᱣᱟ ᱜᱟᱱ ᱛᱮᱜᱮ, ᱟᱯᱮ ᱫᱚ ᱱᱟᱣᱟ ᱜᱟᱱ ᱛᱮᱜᱮ ᱵᱮᱱᱟᱣ ᱯᱮ᱾ ᱟᱯᱮ ᱦᱚᱸ ᱡᱮ ᱱᱚᱝᱠᱟ ᱜᱮ ᱠᱚᱨᱟᱣ ᱦᱩᱭᱩᱜ ᱛᱟᱯᱮ, ᱚᱱᱠᱟ ᱫᱚ ᱠᱳᱭ ᱱᱤᱰ ᱫᱚ ᱵᱟᱹᱱᱩᱜᱼᱟ᱾ ᱵᱟᱠᱷᱟᱱ ᱫᱟᱫᱟ, ᱰᱩᱯᱞᱤᱠᱮᱴ ᱠᱟᱛᱮ ᱦᱚᱸ ᱜᱟᱱᱚᱜ ᱜᱮᱭᱟ᱾ ᱦᱳᱭ᱾ ᱦᱮᱸ, ᱰᱩᱯᱞᱤᱠᱮᱴ ᱠᱟᱛᱮ ᱦᱚᱸ ᱜᱟᱱᱚᱜ ᱜᱮᱭᱟ᱾ ᱟᱫᱚ ᱢᱳᱵᱟᱭᱤᱞ ᱨᱮ ᱚᱱᱟ ᱜᱟᱱᱚᱜ, ᱚᱱᱠᱟ ᱠᱟᱛᱮ ᱵᱷᱟᱜᱮ ᱠᱟᱹᱴᱤᱡ ᱜᱟᱱᱚᱜ ᱠᱟᱱᱟ ᱥᱮ ᱵᱟᱝ, ᱚᱱᱟ ᱦᱚᱸᱯᱮ ᱧᱮᱞ ᱫᱟᱲᱮᱭᱟᱜᱼᱟ᱾ ᱟᱫᱚ ᱧᱮᱞ ᱯᱮ ᱟᱨᱠᱤ, ᱟᱯᱮᱭᱟᱜ ᱚᱠᱟᱴᱟᱜ ᱥᱩᱵᱤᱫᱷᱟ ᱦᱩᱭᱩᱜᱼᱟ, ᱚᱱᱟᱴᱟᱜ ᱜᱮ ᱟᱨᱠᱤ᱾ ᱢᱚᱴᱟᱢᱩᱴᱤ ᱱᱮᱛᱟᱨ ᱱᱚᱝᱠᱟᱱ ᱵᱷᱤᱰᱤᱭᱳ ᱪᱟᱞᱟᱜ ᱠᱟᱱᱟ ᱟᱨᱠᱤ, ᱚᱱᱟᱧ ᱢᱮᱛᱟᱜ ᱯᱮ, ᱱᱚᱣᱟ ᱴᱨᱮᱱᱰ ᱪᱟᱞᱟᱜ ᱠᱟᱱᱟ᱾ ᱟᱫᱚ ᱚᱱᱟ ᱠᱷᱟᱹᱛᱤᱨ ᱛᱮ ᱱᱚᱣᱟ ᱞᱤᱧ ᱥᱮᱬᱟ ᱟᱯᱮ ᱠᱟᱱᱟ ᱡᱮ ᱱᱚᱣᱟ ᱥᱮᱬᱟ ᱞᱟᱹᱠᱛᱤ ᱠᱟᱱᱟ᱾ ᱟᱫᱚ ᱱᱤᱛᱚᱜ ᱧᱮᱞ ᱯᱮ᱾ मैं अपना बिजनेस शुरू करूंगा। एक दिन मैं अपनी ड्रीम बॉडी बनाऊंगा। एक दिन मैं अपने माँ बाप का सपना पूरा करूंगा। ᱟᱫᱚ ᱟᱢᱟᱜ ᱚᱱᱟ ᱫᱚ ᱟᱢ ᱪᱮᱛᱟᱱ ᱨᱮ ᱰᱤᱯᱮᱱᱰ ᱫᱟᱭ, ᱟᱢ ᱛᱤᱱᱟᱹᱜ ᱱᱚᱝᱠᱟᱱᱟᱜ ᱮᱢ ᱤᱭᱩᱡᱽ ᱫᱟᱲᱮᱭᱟᱜᱼᱟ, ᱦᱮᱸ ᱥᱮ? ᱱᱚᱝᱠᱟᱱᱟᱜ ᱥᱟᱵᱴᱟᱭᱴᱮᱞ ᱟᱢ ᱛᱤᱱᱟᱹᱜ ᱮᱢ ᱤᱭᱩᱡᱽ ᱫᱟᱲᱮᱭᱟᱜᱼᱟ, ᱯᱩᱨᱟᱹ ᱵᱷᱤᱰᱤᱭᱳ ᱨᱮᱢ ᱤᱭᱩᱡᱽ ᱫᱟᱲᱮᱭᱟᱜᱼᱟ ᱥᱮ ᱠᱟᱹᱴᱤᱡ ᱠᱟᱹᱴᱤᱡ ᱮᱢ ᱤᱭᱩᱡᱽ ᱫᱟᱲᱮᱭᱟᱜᱼᱟ, ᱚᱱᱟ ᱫᱚ ᱟᱢ ᱪᱮᱛᱟᱱ ᱰᱤᱯᱮᱱᱰ ᱫᱟᱭ᱾ ᱱᱚᱝᱠᱟ ᱫᱚ ᱵᱟᱝ ᱠᱟᱱᱟ ᱡᱮ ᱡᱷᱚᱛᱚ ᱨᱮᱜᱮᱢ ᱩᱫᱩᱜᱟ, ᱚᱱᱠᱟ ᱞᱮᱠᱷᱟᱱ ᱫᱚ ᱛᱟᱦᱚᱞᱮ ᱯᱩᱨᱟᱹ ᱢᱮᱱ ᱡᱟᱦᱟᱸ ᱵᱷᱤᱰᱤᱭᱳ ᱚᱱᱟ ᱦᱚᱸ ᱵᱟᱢ ᱧᱮᱧᱟᱢ ᱫᱟᱲᱮᱭᱟᱜᱼᱟ, ᱦᱮᱸ ᱥᱮ? ᱦᱟᱱᱟ ᱡᱟᱦᱟᱸ ᱵᱚᱱ ᱧᱮᱞ ᱠᱮᱫᱟ ᱚᱱᱟ ᱦᱚᱸ ᱢᱟᱱᱮ ᱡᱷᱚᱛᱚ ᱡᱟᱭᱜᱟ ᱨᱮ ᱚᱱᱠᱟ ᱠᱟᱛᱮ ᱵᱟᱭ ᱤᱭᱩᱡᱽ ᱠᱟᱫᱟᱭ, ᱦᱮᱸ ᱥᱮ? लेकिन वो एक दिन कब आएगा? सच बताऊं? ᱟᱫᱚ ᱵᱟᱹᱠᱤ ᱠᱚᱫᱚ ᱱᱚᱜᱼᱚᱭ ᱡᱟᱦᱟᱸ ᱞᱮᱠᱟᱧ ᱞᱟᱹᱭ ᱠᱮᱫᱟ, ᱥᱮᱢ ᱯᱩᱨᱟᱹ ᱵᱷᱤᱰᱤᱭᱳ ᱜᱮ ᱱᱚᱝᱠᱟ᱾ ᱟᱨᱦᱚᱸ ᱠᱤ ᱯᱩᱨᱟᱹ ᱵᱷᱤᱰᱤᱭᱳ ᱜᱮ ᱱᱚᱣᱟ ᱩᱫᱩᱜ ᱦᱩᱭᱩᱜ ᱛᱤᱧᱟᱹ ᱠᱤ? ᱱᱚᱣᱟ ᱫᱚᱯᱮ ᱵᱩᱡᱽ ᱫᱟᱲᱮᱭᱟᱫᱟ ᱛᱚ ᱪᱮᱫ ᱡᱤᱱᱤᱥ ᱠᱟᱱᱟ ᱵᱟᱝ ᱠᱟᱱᱟ? ᱦᱮᱸ, ᱵᱩᱡᱽ ᱠᱟᱱᱟ᱾ ᱦᱳᱭ᱾